ᱦᱟᱭ ᱦᱮᱞᱳ, ᱥᱟᱱᱟᱢ ᱜᱟᱛᱮ ᱠᱚᱜᱮ ᱞᱟᱥᱟᱲᱦᱮᱫ ᱜᱚᱰ ᱡᱚᱦᱟᱨ᱾ ᱤᱧ ᱜᱮ ᱟᱯᱮᱭᱤᱡ ᱨᱟᱛᱟ ᱨᱩᱥᱤᱠᱟ ᱨᱳᱢᱟᱱᱴᱤᱠ ᱠᱚᱲᱟ ᱥᱟᱦᱤᱞ ᱫᱟᱫᱟ᱾ ᱛᱚᱵᱮ ᱜᱟᱛᱮ ᱠᱚ, ᱛᱮᱦᱮᱧ ᱱᱚᱜᱼᱚ ᱱᱚᱝᱠᱟ ᱵᱟᱝᱨᱤᱯᱚᱥᱤ ᱥᱚᱢᱨᱟᱭ ᱥᱟᱨ ᱜᱚᱢᱠᱮ ᱛᱤᱠᱤᱱᱟᱜ ᱥᱴᱩᱰᱤᱭᱳ ᱞᱮ ᱥᱮᱴᱮᱨ ᱟᱠᱟᱱᱟ ᱟᱨ ᱛᱮᱦᱮᱧ ᱱᱚᱰᱮ ᱵᱷᱚᱭᱮᱥ ᱰᱚᱵ ᱢᱮᱱᱟᱜᱼᱟ᱾ ᱟᱨ ᱦᱟᱱᱛᱮ ᱨᱮ ᱠᱟᱹᱢᱤ ᱪᱟᱹᱞᱩ ᱟᱠᱟᱱ ᱛᱟᱵᱚᱱᱟ ᱵᱷᱤᱛᱨᱤ ᱥᱮᱫ ᱨᱮ᱾ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱯᱷᱨᱮᱱᱰ ᱠᱚ᱾ ᱚᱠᱟ ᱞᱮᱠᱟ ᱨᱟᱦᱟ ᱟᱲᱟᱝ ᱠᱚ ᱵᱩᱡᱷᱟᱹᱜ ᱠᱟᱱ ᱛᱟᱵᱚᱱᱟ, ᱛᱟᱭᱚᱢ ᱛᱮ ᱠᱚᱢᱮᱱᱴ ᱛᱮ ᱵᱟᱲᱟᱭ ᱦᱚᱪᱚ ᱞᱮᱯᱮ᱾ ᱟᱨ ᱱᱩᱠᱤᱱ ᱥᱟᱨ ᱛᱤᱠᱤᱱ ᱦᱚᱸᱠᱤᱱ ᱦᱮᱡ ᱟᱠᱟᱱᱟ᱾ ᱦᱳᱭ, ᱟᱹᱞᱤᱧ ᱫᱚ ᱵᱚᱱᱚᱱᱫᱚᱨ ᱜᱮ ᱵᱷᱤᱰᱤᱭᱳ ᱵᱟᱹᱵᱩ᱾ ᱟᱹᱞᱤᱧ ᱫᱚ ᱱᱚᱰᱮ ᱠᱟᱴᱨᱟᱢᱟ ᱱᱟᱦᱟᱜ ᱠᱩᱲᱤ ᱵᱞᱚᱠ ᱚᱲᱟᱜ ᱫᱚ ᱱᱟᱦᱟᱜ, ᱚᱸᱰᱮ ᱠᱷᱚᱱ ᱞᱤᱧ ᱥᱮᱴᱮᱨ ᱟᱠᱟᱱᱟ᱾ ᱦᱳᱭ, ᱥᱟᱨ ᱛᱤᱠᱤᱱ ᱫᱚ ᱱᱟᱦᱟᱜ ᱠᱩᱞᱤᱚᱲᱟᱢ ᱵᱞᱚᱠ ᱠᱟᱴᱨᱟᱢᱟ ᱟᱹᱛᱩ ᱠᱷᱚᱱ ᱠᱤᱱ ᱥᱮᱴᱮᱨ ᱟᱠᱟᱱᱟ᱾ ᱦᱳᱭ᱾ ᱛᱚᱵᱮ ᱥᱟᱨ, ᱛᱮᱦᱮᱧ ᱪᱮᱫ ᱞᱮᱠᱟ ᱵᱩᱡᱷᱟᱹᱜ ᱠᱟᱱ ᱛᱟᱵᱚᱱᱟ ᱱᱚᱰᱮ? ᱦᱚᱸ, ᱢᱚᱴᱟᱢᱩᱴᱤ ᱱᱟᱯᱟᱭ ᱜᱮ ᱵᱩᱡᱷᱟᱹᱜ ᱠᱟᱱᱟ ᱱᱟᱦᱟᱜ ᱱᱚᱰᱮ ᱥᱮᱴᱮᱨ ᱠᱟᱛᱮ ᱱᱟᱦᱟᱜ᱾ ᱱᱟᱯᱟᱭ ᱜᱮ ᱥᱮ? ᱦᱳᱭ, ᱠᱟᱹᱢᱤ ᱠᱚ ᱟᱹᱰᱤ ᱱᱟᱯᱟᱭ ᱵᱩᱡᱷᱟᱹᱜ ᱠᱟᱱᱟ ᱱᱟᱦᱟᱜ᱾ ᱪᱟᱹᱞᱩ ᱟᱠᱟᱱ ᱜᱮᱭᱟ ᱠᱟᱹᱢᱤ ᱠᱚ ᱱᱟᱦᱟᱜ᱾ ᱦᱚᱸ᱾ ᱛᱚᱸᱜᱮ ᱨᱮ ᱛᱟᱦᱮᱱ ᱛᱟᱵᱚᱱ ᱯᱮ, ᱡᱚᱛᱚᱣᱟᱜ ᱵᱚᱱ ᱵᱟᱲᱟᱭ ᱫᱟᱲᱮᱭᱟᱜᱼᱟ᱾ ᱱᱩᱠᱤᱱ ᱥᱟᱨ ᱛᱤᱠᱤᱱ ᱦᱚᱸ ᱟᱹᱰᱤ ᱵᱮᱥ ᱵᱮᱥ ᱥᱮᱨᱮᱧ ᱠᱤᱱ ᱚᱞᱮᱜᱼᱟ, ᱟᱹᱰᱤ ᱵᱷᱟᱹᱜᱤ ᱵᱷᱟᱹᱜᱤ᱾ ᱱᱤᱭᱟᱹ ᱫᱷᱟᱣ ᱡᱟᱦᱟᱸ ᱥᱮᱨᱮᱧ ᱠᱤᱱ ᱚᱞ ᱟᱠᱟᱫᱼᱟ, ᱢᱟᱱᱮ ᱯᱩᱨᱟᱹ ᱨᱟᱦᱞᱟ ᱨᱤᱢᱤᱞ ᱨᱮ ᱫᱷᱩᱲᱤ ᱜᱮ ᱰᱤᱜᱞᱟᱹᱜᱼᱟ᱾ ᱟᱨ ᱱᱚᱣᱟ ᱥᱮᱨᱮᱧ ᱠᱚ ᱛᱟᱭᱚᱢ ᱛᱮ ᱱᱟᱦᱟᱜ ᱚᱠᱟ ᱪᱮᱱᱮᱞ ᱠᱚᱨᱮ ᱵᱚ ᱟᱲᱟᱜᱮᱜᱼᱟ ᱱᱟᱦᱟᱜ, ᱚᱱᱟ ᱠᱚ ᱟᱯᱰᱮᱴ ᱮᱢ ᱦᱩᱭᱩᱜᱼᱟ᱾ ᱛᱚᱵᱮ ᱵᱷᱤᱰᱤᱭᱳ ᱨᱮ ᱛᱚᱸᱜᱮ ᱛᱟᱦᱮᱱ ᱛᱟᱵᱚᱱ ᱯᱮ᱾ ᱟᱨ ᱥᱟᱶᱨᱮ ᱟᱵᱚ ᱱᱚᱛᱮ ᱥᱟᱨ ᱛᱤᱠᱤᱱ ᱢᱮᱱᱟᱜ ᱠᱤᱱᱟ, ᱱᱩᱠᱤᱱ ᱥᱤᱝᱜᱟᱨ ᱛᱤᱠᱤᱱ᱾ ᱟᱨ ᱥᱟᱨ, ᱟᱹᱵᱤᱱ ᱦᱚᱸ ᱚᱠᱟ ᱞᱮᱠᱟ ᱵᱤᱱ ᱵᱩᱡᱷᱟᱹᱣᱮᱫᱼᱟ ᱛᱮᱦᱮᱧ ᱱᱚᱣᱟ ᱥᱴᱩᱰᱤᱭᱳ ᱨᱮ? ᱟᱹᱞᱤᱧ ᱟᱹᱰᱤ ᱱᱟᱯᱟᱭ ᱜᱮᱞᱤᱧ ᱵᱩᱡᱷᱟᱹᱣᱮᱫᱼᱟ᱾ ᱟᱹᱰᱤ ᱱᱟᱯᱟᱭ ᱥᱮ? ᱦᱚᱸ᱾ ᱟᱪᱪᱷᱟ, ᱛᱚᱵᱮ ᱡᱟᱦᱟᱸ ᱱᱟᱦᱟᱜ ᱟᱹᱵᱤᱱᱟᱜ ᱚᱱᱟ ᱨᱟᱦᱟ ᱨᱮᱦᱮᱫ ᱢᱮᱱᱟᱜ ᱛᱟᱹᱵᱤᱱᱟ, ᱚᱱᱟ ᱨᱟᱦᱟ ᱨᱮᱦᱮᱫ ᱨᱮᱱᱟᱜ ᱢᱤᱫ ᱯᱚᱫ ᱢᱟᱥᱮ ᱥᱮᱨᱮᱧ ᱧᱚᱜ ᱜᱚᱫ ᱛᱟᱞᱟᱝ ᱵᱤᱱ᱾ ᱟᱫᱚ ᱱᱟᱥᱮᱱᱟᱜ ᱞᱤᱧ ᱢᱟᱸᱫᱟ ᱧᱚᱜ ᱠᱟᱱᱟ᱾ ᱦᱚᱸ᱾ ᱚᱠᱚᱭᱟᱜ ᱞᱤᱧ ᱥᱮᱨᱮᱧ ᱧᱚᱜᱟ? ᱚᱱᱟ ᱵᱚᱥᱮᱱ ᱫᱟ ᱦᱟᱸᱜ ᱞᱤᱧ ᱥᱮᱨᱮᱧᱟ᱾ ᱵᱟᱝ, ᱛᱮᱦᱮᱧ ᱱᱟᱦᱟᱜ ᱟᱵᱚ ᱱᱚᱰᱮ ᱡᱟᱦᱟᱸ ᱦᱟᱸᱜ ᱵᱚ ᱰᱚᱵᱟ ᱱᱟᱦᱟᱜ, ᱚᱱᱟ ᱨᱮᱱᱟᱜ ᱠᱷᱟᱹᱞᱤ ᱢᱤᱫ ᱢᱩᱠᱷᱲᱟ ᱱᱟᱦᱟᱜ᱾ ᱦᱳᱭ᱾ ᱥᱤᱝᱜᱮᱞᱟᱜ ᱛᱚ? ᱦᱳᱭ, ᱴᱷᱤᱠ ᱜᱮᱭᱟ᱾ ᱥᱤᱝᱜᱮᱞᱟᱜ᱾ ᱚᱠᱟᱢ ᱪᱟᱞᱟᱜ ᱜᱚᱲᱚᱢ ᱠᱩᱲᱤ ᱨᱮ, ᱯᱟᱸᱡᱟ ᱠᱟᱢᱟ ᱠᱚ ᱡᱚᱛᱚ ᱡᱟᱹᱛᱤ ᱠᱚᱲᱟ ᱨᱮ᱾ ᱧᱩᱛᱩᱢ ᱠᱩᱞᱤᱢ ᱨᱮᱢᱟ ᱟᱹᱰᱤᱢ ᱨᱟᱹᱜᱤᱜᱼᱟ, ᱱᱟᱥᱮ ᱠᱚᱭᱚᱜ ᱢᱮ ᱨᱮ ᱞᱩᱴᱤᱢ ᱵᱤᱸᱰᱩᱡᱟ, ᱤᱧ ᱴᱷᱮᱱ ᱫᱮᱠᱷᱟᱣ ᱛᱟᱢ ᱨᱮ ᱟᱢᱟᱜ ᱴᱩᱨᱩ ᱞᱚᱵ ᱨᱮ᱾ ᱪᱮᱞᱮ ᱯᱷᱨᱮᱱᱰ ᱠᱚ, ᱱᱚᱜᱼᱚ ᱱᱚᱝᱠᱟ ᱟᱸᱡᱚᱢ ᱠᱮᱜᱼᱟ ᱯᱮ ᱥᱟᱨ ᱛᱤᱠᱤᱱᱟᱜ ᱥᱮᱨᱮᱧ, ᱚᱠᱟᱢ ᱪᱟᱞᱟᱜ ᱜᱚᱲᱚᱢ ᱠᱩᱲᱤ ᱨᱮ, ᱤᱧ ᱴᱷᱮᱱ ᱫᱮᱠᱷᱟᱣ ᱧᱚᱜ ᱛᱟᱢ ᱨᱮ ᱟᱢᱟᱜ ᱴᱩᱨᱩ ᱞᱚᱵ ᱨᱮ᱾ ᱛᱚᱵᱮ ᱛᱟᱺᱜᱤ ᱨᱮ ᱛᱟᱦᱮᱱ ᱛᱟᱵᱚᱱ ᱯᱮ, ᱥᱟᱨ ᱛᱤᱠᱤᱱᱟᱜ ᱟᱲᱟᱝ ᱛᱮ ᱚᱠᱟ ᱞᱮᱠᱟ ᱫᱩᱞᱠᱟᱹ ᱫᱩᱞᱠᱤᱜ ᱠᱟᱱᱟ ᱟᱹᱠᱤᱱᱟᱜ ᱨᱟᱦᱟ ᱟᱲᱟᱝ ᱵᱚ ᱟᱸᱡᱚᱢᱟ᱾ ᱟᱨ ᱥᱮᱨᱮᱧ ᱠᱚ ᱚᱠᱟ ᱤᱭᱩᱴᱩᱵᱽ ᱪᱮᱱᱮᱞ ᱨᱮ ᱟᱲᱟᱜᱚᱜ ᱛᱟᱵᱚᱱᱟ, ᱚᱱᱟ ᱛᱟᱭᱚᱢ ᱛᱟᱭᱚᱢ ᱛᱮ ᱟᱯᱰᱮᱴ ᱵᱚ ᱮᱢ ᱤᱫᱤᱭᱟ᱾ ᱥᱟᱨ, ᱟᱹᱵᱤᱱᱟᱜ ᱧᱩᱛᱩᱢ ᱵᱟᱹᱵᱤᱱ ᱞᱟᱹᱭ ᱞᱮᱜᱼᱟ᱾ ᱟᱹᱞᱤᱧᱟᱜ ᱧᱩᱛᱩᱢ ᱫᱚ ᱜᱚᱡᱮᱱᱫᱨᱚ ᱠᱤᱥᱠᱩ, ᱦᱚᱯᱚᱱ ᱠᱚᱲᱟ᱾ ᱜᱚᱡᱮᱱᱫᱨᱚ ᱠᱤᱥᱠᱩ ᱦᱚᱯᱚᱱ ᱠᱚᱲᱟ, ᱟᱨ ᱟᱹᱛᱩ ᱛᱟᱹᱵᱤᱱ ᱫᱚ ᱱᱟᱦᱟᱜ ᱠᱟᱴᱨᱟᱢᱟ? ᱟᱹᱛᱩ ᱛᱟᱹᱞᱤᱧ ᱫᱚ ᱦᱟᱱᱟ ᱵᱟᱝᱨᱤᱯᱚᱥᱤ ᱵᱞᱚᱠ ᱜᱮ, ᱵᱚᱱᱰᱜᱟ᱾ ᱟᱫᱚ ᱱᱚᱰᱮ ᱫᱚ ᱢᱟᱢᱚ ᱚᱲᱟᱜ ᱛᱟᱹᱞᱤᱧ ᱠᱟᱴᱨᱟᱢᱟ ᱫᱚ, ᱱᱚᱰᱮ ᱜᱮᱞᱤᱧ ᱛᱟᱦᱮᱸ ᱠᱟᱱᱟ᱾ ᱦᱮᱸ, ᱦᱮᱸ, ᱦᱮᱸ᱾ ᱟᱹᱰᱤ ᱱᱟᱯᱟᱭ᱾ ᱛᱚᱵᱮ ᱟᱨ ᱛᱮᱦᱮᱧ ᱥᱟᱨ ᱛᱤᱠᱤᱱᱟᱜ ᱥᱴᱩᱰᱤᱭᱳ ᱨᱮ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱱᱟᱯᱟᱭ ᱜᱮ, ᱟᱹᱰᱤ ᱢᱚᱡᱽ᱾ ᱟᱹᱰᱤ ᱢᱚᱡᱽ, ᱦᱮᱸ? ᱟᱹᱰᱤ ᱨᱟᱹᱥᱠᱟᱹ, ᱟᱹᱰᱤ ᱱᱟᱯᱟᱭ᱾ ᱟᱵᱚ ᱥᱟᱞᱟᱜ ᱛᱮ ᱟᱨ ᱢᱤᱫᱴᱟᱝ ᱥᱟᱨ ᱛᱤᱠᱤᱱ ᱢᱮᱱᱟᱜ ᱠᱤᱱᱟ, ᱟᱹᱠᱤᱱᱟᱜ ᱦᱚᱸ ᱠᱟᱹᱴᱤᱡ ᱮᱠᱥᱚᱱ ᱨᱤᱭᱮᱠᱥᱚᱱ ᱠᱟᱹᱡ ᱵᱚ ᱠᱩᱞᱤ ᱵᱩᱡᱷᱟᱹᱣ ᱠᱤᱱᱟ᱾ ᱛᱚᱵᱮ ᱥᱟᱨ, ᱛᱮᱦᱮᱧ ᱱᱚᱣᱟ ᱥᱟᱨ ᱛᱤᱠᱤᱱᱟᱜ ᱥᱴᱩᱰᱤᱭᱳ ᱨᱮ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱦᱚᱸ, ᱟᱹᱰᱤ ᱱᱟᱯᱟᱭ ᱜᱮ᱾ ᱛᱮᱦᱮᱧ ᱦᱟᱸᱜ ᱢᱮᱱ ᱞᱮᱠᱷᱟᱱ ᱫᱟᱫᱟ ᱛᱟᱹᱠᱤᱱᱟᱜ ᱵᱟᱥᱴᱚᱵ ᱦᱩᱭᱩᱜ ᱠᱟᱱᱟ, ᱡᱮ ᱟᱥᱟᱭᱮᱫᱼᱟ ᱞᱮ ᱡᱮ ᱟᱹᱰᱤ ᱱᱟᱯᱟᱭ ᱠᱤᱱ ᱥᱮᱨᱮᱧᱟ ᱟᱨ ᱟᱹᱰᱤ ᱱᱟᱯᱟᱭ ᱜᱮ ᱱᱟᱦᱟᱜ, ᱡᱮ ᱡᱚᱛᱚ ᱦᱚᱲ ᱵᱚᱱ ᱠᱩᱥᱤᱭᱟᱜᱼᱟ ᱢᱮᱱᱛᱮ ᱟᱥᱟ᱾ ᱢᱟ ᱛᱚᱵᱮ᱾ ᱟᱹᱰᱤ ᱱᱟᱯᱟᱭ ᱵᱷᱚᱭᱮᱥ ᱰᱮᱯ ᱪᱟᱹᱞᱩ ᱟᱠᱟᱱ ᱛᱟᱵᱚᱱᱟ᱾ ᱥᱟᱨ ᱛᱤᱠᱤᱱ ᱵᱷᱤᱛᱤᱨ ᱨᱮᱠᱤᱱ ᱵᱚᱞᱚ ᱟᱠᱟᱱᱟ᱾ ᱛᱚ ᱨᱟᱦᱟ ᱟᱲᱟᱝ ᱢᱟ ᱥᱮᱨᱢᱟ ᱨᱤᱢᱤᱞ ᱨᱮ ᱯᱩᱨᱟᱹ ᱪᱷᱤᱞᱠᱟᱹ ᱪᱷᱤᱞᱠᱤᱜ ᱠᱟᱱᱟ᱾ ᱛᱚᱵᱮ ᱛᱟᱭᱚᱢ ᱫᱟᱨᱟᱢ ᱛᱟᱺᱜᱤ ᱨᱮ ᱛᱟᱦᱮᱱ ᱛᱟᱵᱚᱱ ᱯᱮ᱾ ᱚᱠᱟ ᱞᱮᱠᱟ ᱵᱩᱡᱷᱟᱹᱜ ᱠᱟᱱ ᱛᱟᱵᱚᱱᱟ ᱥᱮᱨᱮᱧ ᱠᱚ, ᱠᱚᱢᱮᱱᱴ ᱛᱮ ᱵᱟᱲᱟᱭ ᱦᱚᱪᱚ ᱵᱚᱱ ᱯᱮ᱾ ᱟᱵᱚ ᱥᱟᱞᱟᱜ ᱛᱮ ᱥᱟᱨ ᱛᱤᱠᱤᱱ ᱦᱚᱸ ᱢᱮᱱᱟᱜ ᱠᱤᱱᱟ᱾ ᱛᱚᱵᱮ ᱥᱟᱨ ᱛᱤᱠᱤᱱᱟᱜ ᱮᱠᱥᱚᱱ ᱨᱤᱭᱮᱠᱥᱚᱱ ᱦᱚᱸ ᱱᱟᱥᱮᱱᱟᱜ ᱵᱚ ᱦᱟᱛᱟᱣᱟ᱾ ᱥᱟᱨ, ᱛᱮᱦᱮᱧ ᱟᱵᱚ ᱥᱟᱨ ᱛᱤᱠᱤᱱᱟᱜ ᱥᱴᱩᱰᱤᱭᱳ ᱨᱮ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱦᱚᱸ, ᱥᱴᱩᱰᱤᱭᱳ ᱦᱮᱡ ᱠᱟᱛᱮ ᱢᱟ ᱨᱟᱹᱥᱠᱟᱹ ᱢᱟ ᱵᱩᱡᱷᱟᱹᱜ ᱜᱮᱭᱟ, ᱚᱱᱟ ᱢᱟ ᱡᱚᱛᱚ ᱦᱚᱲ ᱜᱮᱵᱚ ᱵᱟᱲᱟᱭᱟ᱾ ᱟᱨ ᱱᱚᱣᱟ ᱦᱚᱸ ᱡᱚᱛᱚ ᱦᱚᱲ ᱠᱚ ᱵᱟᱲᱟᱭᱟ ᱡᱮ ᱱᱚᱰᱮ ᱨᱟᱹᱥᱠᱟᱹ ᱦᱚᱪᱚ ᱞᱟᱹᱜᱤᱫ ᱵᱚ ᱦᱤᱡᱩᱜ ᱠᱟᱱᱟ᱾ ᱟᱵᱚ ᱨᱟᱹᱥᱠᱟᱹ ᱥᱟᱶᱛᱮ ᱦᱚᱲ ᱵᱚ ᱨᱟᱹᱥᱠᱟᱹ ᱦᱚᱪᱚ ᱠᱚᱣᱟ᱾ ᱛᱚ ᱟᱯᱮ ᱠᱚᱣᱟᱜ ᱜᱚᱲᱚ ᱛᱮ, ᱟᱯᱮ ᱠᱚᱣᱟᱜ ᱟᱹᱭᱩᱨ ᱛᱮ ᱛᱮᱦᱮᱧ ᱵᱮᱥ ᱞᱮ ᱵᱩᱡᱷᱟᱹᱣ ᱟᱠᱟᱫ ᱠᱷᱟᱹᱛᱤᱨ ᱛᱮᱦᱮᱧ ᱥᱴᱩᱰᱤᱭᱳ ᱞᱮ ᱦᱮᱡ ᱟᱠᱟᱱᱟ᱾ ᱛᱟᱨᱯᱚᱨᱮ ᱚᱱᱟ ᱵᱷᱚᱭᱮᱥ ᱰᱟᱵ ᱪᱟᱹᱞᱩ ᱟᱠᱟᱱᱟ ᱱᱟᱦᱟᱜ᱾ ᱵᱷᱚᱭᱮᱥ ᱰᱟᱵ ᱠᱷᱚᱱ ᱡᱟᱦᱟᱸ ᱟᱣᱩᱴᱥᱴᱮᱱᱰᱤᱝ ᱠᱷᱚᱱ ᱵᱩᱡᱷᱟᱹᱜ ᱠᱟᱱᱟ ᱵᱟᱦᱨᱮ ᱠᱷᱚᱱ ᱛᱟᱦᱮᱸ ᱠᱟᱛᱮ, ᱛᱚ ᱟᱹᱰᱤ ᱵᱮᱥ ᱦᱩᱭ ᱟᱠᱟᱱᱟ᱾ ᱛᱚ ᱱᱤᱱᱟᱹᱜ ᱟᱹᱣᱨᱤ ᱯᱷᱤᱱᱥᱤᱝ ᱨᱮ ᱡᱩᱫᱤ ᱱᱤᱱᱟᱹᱜ ᱵᱮᱥ ᱦᱩᱭᱩᱜ ᱠᱟᱱᱟ, ᱡᱩᱫᱤ ᱯᱷᱤᱱᱥᱤᱝ ᱵᱮᱲᱟ ᱨᱮᱢᱟ ᱟᱨᱦᱚᱸ ᱟᱹᱰᱤ ᱨᱟᱹᱥᱠᱟᱹ ᱵᱩᱡᱷᱟᱹᱜᱼᱟ, ᱟᱹᱰᱤᱜᱟᱱ ᱦᱚᱲ ᱠᱚ ᱮᱱᱡᱚᱭᱟ᱾ ᱟᱹᱰᱤ ᱱᱟᱯᱟᱭ, ᱥᱟᱨ ᱛᱤᱠᱤᱱᱟᱜ ᱨᱤᱭᱮᱠᱥᱚᱱ ᱟᱹᱰᱤ ᱪᱮᱦᱨᱟ᱾ ᱥᱟᱨ, ᱟᱹᱵᱤᱱᱟᱜ ᱟᱹᱛᱩ ᱫᱤᱥᱚᱢ ᱠᱟᱹᱴᱤᱡ ᱩᱯᱨᱩᱢ ᱠᱚ ᱞᱟᱹᱭ ᱧᱚᱜ ᱱᱚᱰᱮ ᱟᱹᱞᱤᱧ ᱫᱚ ᱥᱤᱨᱟᱹᱥᱤ ᱟᱹᱛᱩ ᱫᱚ, ᱧᱩᱛᱩᱢ ᱫᱚ ᱱᱟᱦᱟᱜ ᱠᱩᱴᱤᱭᱟ ᱴᱩᱰᱩ, ᱠᱮᱴᱤᱣᱟᱭ᱾ ᱥᱟᱞᱠᱷᱟᱱ ᱛᱟᱠᱚ ᱴᱚᱞᱟ ᱫᱚ ᱱᱟᱦᱟᱜ ᱟᱞᱮ ᱫᱚ ᱪᱮᱛᱟᱱ ᱞᱟᱛᱟᱨ ᱢᱮᱱᱟᱜ ᱟᱠᱟᱫ ᱞᱮᱭᱟ᱾ ᱦᱮᱸ, ᱦᱮᱸ, ᱦᱮᱸ᱾ ᱚᱱᱟ ᱤᱫᱤ ᱠᱟᱛᱮ ᱛᱟᱭᱚᱢ ᱫᱚ ᱛᱮᱦᱮᱧ ᱨᱮᱠᱚᱨᱰᱤᱝ ᱛᱟᱦᱮᱸ ᱠᱟᱱᱟ ᱢᱮᱱᱛᱮ ᱠᱚ ᱵᱟᱲᱟᱭ ᱦᱚᱪᱚ ᱠᱮᱫ ᱞᱤᱧᱟ᱾ ᱛᱟᱨᱯᱚᱨᱮ ᱱᱚᱝᱠᱟ ᱠᱚᱱᱴᱟᱠᱴ ᱦᱚᱸ ᱪᱟᱹᱞᱩ ᱞᱮᱱ ᱜᱮ ᱛᱟᱦᱮᱸᱫ, ᱟᱵᱚ ᱦᱚᱸ ᱠᱚ ᱡᱚᱲᱟᱣ ᱛᱟᱦᱮᱸ ᱠᱟᱱ ᱜᱮᱭᱟ ᱵᱷᱤᱛᱤᱨ ᱵᱷᱤᱛᱤᱨ ᱛᱮ᱾ ᱱᱚᱣᱟ ᱥᱮᱨᱮᱧ ᱛᱤᱥ ᱚᱰᱚᱠᱚᱜ ᱠᱟᱱᱟ, ᱚᱠᱟ ᱪᱮᱱᱮᱞ ᱨᱮ ᱚᱰᱚᱠᱚᱜ ᱠᱟᱱᱟ, ᱥᱩᱨ ᱫᱤᱱ ᱞᱮ ᱵᱟᱲᱟᱭ ᱦᱚᱪᱚ ᱯᱮᱭᱟ᱾ ᱟᱯᱮ ᱟᱞᱮ ᱥᱟᱞᱟᱜ ᱥᱟᱹᱜᱟᱹᱭ ᱫᱚᱦᱚᱭ ᱯᱮ, ᱱᱤᱦᱟᱹᱛ ᱯᱮ ᱵᱟᱲᱟᱭ ᱫᱟᱲᱮᱭᱟᱜᱼᱟ᱾ ᱦᱮᱡ ᱧᱟᱯᱟᱢ ᱠᱟᱱᱟᱞᱮ ᱟᱨ ᱱᱟᱣᱟ ᱱᱟᱣᱟ ᱥᱮᱨᱮᱧ ᱵᱷᱤᱰᱤᱭᱳ ᱛᱮᱭᱟᱨ ᱨᱮᱞᱮ ᱪᱷᱩᱴᱟᱹᱣ ᱟᱠᱟᱱᱟ᱾ ᱛᱚᱵᱮ ᱟᱯᱮᱭᱟᱜ ᱜᱚᱲᱚ ᱜᱚᱯᱚᱲᱚ ᱜᱮ ᱱᱟᱦᱟᱜ ᱟᱞᱮ ᱥᱟᱶ ᱛᱟᱦᱮᱱ ᱢᱟ᱾ ᱟᱯᱮ ᱥᱟᱯᱳᱨᱴ ᱮᱢᱚᱜ ᱛᱟᱵᱚᱱ ᱯᱮ, ᱚᱱᱠᱟᱜᱮ ᱟᱜᱟᱢ ᱫᱤᱱ ᱨᱮ ᱵᱮᱥ ᱵᱮᱥ ᱱᱟᱣᱟ ᱱᱟᱣᱟ ᱵᱷᱤᱰᱤᱭᱳ ᱥᱮᱨᱮᱧ ᱡᱚᱛᱚ ᱦᱚᱲ ᱠᱚ ᱨᱟᱹᱥᱠᱟᱹ ᱦᱚᱪᱚ ᱵᱟᱠᱷᱨᱟ ᱞᱮ ᱟᱹᱜᱩᱭᱟ, ᱦᱮᱸ ᱥᱮ? ᱴᱷᱤᱠ ᱜᱮᱭᱟ, ᱦᱮᱸ ᱛᱚ? ᱛᱟᱦᱮᱱ ᱛᱟᱵᱚᱱ ᱯᱮ ᱞᱟᱭᱤᱱ ᱨᱮ᱾ ᱪᱟᱹᱞᱩ ᱟᱠᱟᱱ ᱜᱮᱭᱟ ᱰᱚᱵᱷᱟᱱᱛᱮ ᱨᱮ ᱵᱷᱤᱛᱤᱨ ᱥᱮᱫ ᱨᱮ, ᱚᱱᱠᱟᱜᱮ ᱦᱟᱱᱮ ᱪᱟᱹᱞᱩ ᱟᱠᱟᱱᱟ ᱵᱷᱤᱛᱤᱨ ᱥᱮᱫ ᱨᱮ᱾ ᱩᱱᱤ ᱵᱟᱹᱵᱩ ᱜᱚᱡᱮᱱᱫᱨᱚ ᱱᱟᱦᱟᱜ ᱥᱤᱝᱜᱟᱨ ᱛᱟᱵᱚᱱ, ᱦᱮᱸ ᱥᱮ? ᱴᱷᱤᱠ ᱜᱮᱭᱟ, ᱱᱤᱭᱟᱹ ᱯᱚᱨᱮ ᱱᱟᱦᱟᱜ ᱟᱡᱟᱜ ᱱᱟᱦᱟᱜ ᱢᱮᱱᱟᱜᱼᱟ᱾ ᱚᱱᱠᱟᱜᱮ ᱴᱷᱤᱠ ᱜᱮᱭᱟ, ᱦᱮᱸ ᱥᱮ?